ᱡᱚᱛᱚ ᱠᱚ ᱥᱟᱹᱜᱩᱱ ᱱᱮᱣᱛᱟ᱾ ᱦᱚᱲᱢᱚ ᱨᱮᱭᱟᱜ ᱠᱟᱹᱢᱤ ᱠᱚ᱾ ᱦᱚᱲᱢᱚ ᱨᱮᱭᱟᱜ ᱵᱟᱹᱲᱤᱡ ᱠᱟᱹᱢᱤ ᱠᱚᱫᱚ ᱢᱟᱱᱣᱟ ᱧᱩᱛ ᱦᱚᱨ ᱛᱮᱭᱮ ᱟᱹᱭᱩᱨ ᱤᱫᱤᱭᱮᱫᱮ ᱠᱟᱱᱟ᱾ ᱦᱚᱲᱢᱚ ᱨᱮᱭᱟᱜ ᱢᱤᱢᱤᱫ ᱵᱟᱹᱲᱤᱡ ᱠᱟᱹᱢᱤ ᱠᱚ ᱦᱚᱛᱮᱛᱮ ᱟᱵᱚᱣᱟᱜ ᱟᱹᱠᱤᱞ ᱫᱚ ᱵᱷᱩᱛᱩᱲᱩᱜ ᱠᱟᱱ ᱛᱟᱵᱚᱱᱟ᱾ ᱡᱤᱝᱜᱤ ᱨᱮᱭᱟᱜ ᱥᱟᱹᱨᱤ ᱞᱟᱦᱟᱱᱛᱤ ᱫᱚ ᱛᱷᱤᱨ ᱦᱟᱹᱯᱤᱭᱟᱠᱟᱱ ᱛᱟᱦᱮᱱ ᱠᱟᱱ ᱛᱟᱵᱚᱱᱟ᱾ ᱢᱮᱛᱟᱜ ᱢᱮ, ᱦᱚᱲᱢᱚ ᱨᱮᱭᱟᱜ ᱵᱟᱹᱲᱤᱡ ᱠᱟᱹᱢᱤ ᱠᱚ ᱦᱚᱛᱮ ᱛᱮᱜᱮ ᱵᱷᱟᱹᱜᱤ ᱵᱟᱹᱲᱤᱡ ᱵᱤᱪᱟᱹᱨ ᱟᱨ ᱵᱟᱪᱷᱟᱣ ᱨᱮᱭᱟᱜ ᱫᱟᱲᱮ ᱦᱚᱸ ᱪᱟᱵᱟᱜ ᱠᱟᱱ ᱛᱟᱵᱚᱱᱟ᱾ ᱦᱚᱲᱢᱚ ᱨᱮᱭᱟᱜ ᱠᱟᱹᱢᱤ ᱠᱚ ᱛᱮᱜᱮ ᱥᱟᱭᱛᱟᱱ ᱫᱚ ᱟᱵᱚ ᱥᱚᱸᱜᱮ ᱟᱹᱰᱤ ᱜᱟᱹᱦᱤᱨ ᱥᱚᱢᱯᱚᱨᱠᱚᱭ ᱫᱚᱦᱚᱭᱮᱫ ᱠᱟᱱᱟ ᱟᱨ ᱢᱤᱫ ᱜᱷᱟᱹᱲᱤ ᱨᱮᱭᱟᱜ ᱢᱤᱪᱷᱟᱹ ᱥᱩᱠ ᱨᱟᱹᱥᱠᱟᱹ ᱮᱢ ᱠᱟᱛᱮᱫ ᱡᱟᱭᱡᱩᱜᱽ ᱫᱩᱠ ᱮ ᱞᱟᱫᱮᱭᱟᱵᱚᱱ ᱠᱟᱱᱟ᱾ ᱦᱚᱲᱢᱚ ᱫᱚ ᱟᱛᱢᱟ ᱨᱮᱭᱟᱜ ᱵᱷᱟᱹᱜᱤ ᱠᱟᱹᱢᱤ ᱵᱤᱨᱩᱫᱷ ᱛᱮᱭ ᱛᱤᱸᱜᱩ ᱫᱟᱨᱟᱢ ᱤᱫᱤ ᱠᱟᱱᱟ᱾ ᱚᱱᱟ ᱛᱮᱜᱮ ᱟᱵᱚᱣᱟᱜ ᱵᱷᱟᱹᱜᱤ ᱢᱚᱱ ᱥᱩᱵᱟᱹ ᱫᱚ ᱵᱟᱵᱚᱱ ᱯᱩᱨᱟᱹᱣ ᱫᱟᱲᱮᱭᱟᱜ ᱠᱟᱱᱟ᱾ ᱦᱚᱲᱢᱚ ᱟᱨ ᱟᱛᱢᱟ ᱫᱚ ᱢᱤᱫ ᱨᱚᱜᱚᱲ ᱠᱤᱱ ᱛᱟᱯᱟᱢ ᱠᱟᱱᱟ᱾ ᱦᱚᱲᱢᱚ ᱫᱚ ᱫᱷᱟᱹᱨᱛᱤ ᱨᱮᱭᱟᱜ ᱠᱟᱹᱢᱤ ᱠᱚᱭ ᱠᱩᱥᱤᱭᱟᱜ ᱠᱟᱱᱟ, ᱢᱮᱱᱠᱷᱟᱱ ᱟᱛᱢᱟ ᱫᱚ ᱥᱤᱨᱢᱟ ᱨᱮᱭᱟᱜ ᱠᱟᱹᱢᱤ ᱠᱚᱜᱮᱭ ᱠᱩᱥᱤᱭᱟᱜ ᱠᱟᱱᱟ᱾ ᱦᱚᱲᱢᱚ ᱨᱮᱭᱟᱜ ᱠᱟᱹᱢᱤ ᱛᱮᱫᱚ ᱡᱤᱝᱜᱤ ᱨᱮᱭᱟᱜ ᱱᱚᱥᱴᱚ ᱟᱨ ᱡᱟᱭᱡᱩᱜᱽ ᱱᱚᱨᱚᱠ ᱜᱮᱵᱚᱱ ᱟᱹᱭᱫᱟᱹᱨᱤ ᱡᱚᱝ ᱠᱟᱱᱟ᱾ ᱦᱚᱲᱢᱚ ᱨᱮᱭᱟᱜ ᱵᱟᱹᱲᱤᱡ ᱠᱟᱹᱢᱤ ᱨᱮᱠᱚ ᱛᱷᱟᱹᱞᱤ ᱟᱠᱟᱱ ᱢᱤᱫ ᱠᱮ ᱢᱤᱫ ᱦᱚᱲ ᱫᱚ ᱥᱤᱨᱢᱟ ᱨᱟᱡᱽ ᱵᱟᱠᱚ ᱟᱹᱭᱫᱟᱹᱨᱤ ᱡᱚᱝᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱦᱚᱲᱢᱚ ᱫᱚ ᱤᱥᱚᱨᱟᱜ ᱢᱟᱹᱱᱫᱤᱨ ᱠᱟᱱᱟ ᱟᱨ ᱱᱚᱣᱟ ᱢᱟᱹᱱᱫᱤᱨ ᱨᱮ ᱥᱚᱱᱚᱛ ᱟᱛᱢᱟᱭ ᱛᱟᱦᱮᱱ ᱠᱟᱱᱟ᱾ ᱱᱚᱣᱟ ᱢᱟᱹᱱᱫᱤᱨ ᱡᱟᱦᱟᱸᱭᱮ ᱱᱚᱥᱴᱚᱭᱟ, ᱩᱱᱤ ᱦᱚᱸ ᱤᱥᱚᱨ ᱵᱟᱵᱟ ᱫᱚᱭ ᱱᱟᱥᱟᱣᱮᱭᱟ᱾ ᱜᱟᱞᱟᱛᱤ ᱠᱚᱣᱟᱜ ᱪᱤᱴᱷᱤ 5 ᱦᱟᱹᱴᱤᱧ 19 ᱠᱷᱚᱡ 21 ᱨᱮᱵᱚᱱ ᱧᱮᱞ ᱮᱫᱟ᱾ ᱦᱚᱲᱢᱚ ᱨᱮᱭᱟᱜ ᱠᱟᱹᱢᱤ ᱠᱚᱫᱚ ᱥᱚᱫᱚᱨ ᱜᱮᱭᱟ᱾ ᱱᱚᱜᱼᱚᱭ ᱱᱚᱣᱟ ᱠᱚᱜᱮ: ᱞᱚᱴ ᱜᱷᱩᱴᱤ, ᱵᱤᱱ ᱱᱟᱯᱟᱭ, ᱞᱩᱪᱟᱹ ᱞᱟᱢᱚᱴ, ᱵᱚᱸᱜᱟ ᱥᱮᱣᱟ, ᱜᱩᱱᱤ, ᱵᱮᱱᱮ ᱵᱟᱹᱭᱨᱤ, ᱠᱷᱟᱹᱯᱟᱹᱨᱤᱭᱟᱹᱜ, ᱢᱮᱫ ᱡᱩᱞᱩᱜ, ᱨᱟᱸᱜᱟᱣ, ᱛᱩᱨᱯᱷᱟ ᱛᱩᱨᱯᱷᱤ, ᱟᱯᱟᱱ ᱟᱹᱯᱤᱱᱚᱜ, ᱫᱚᱞᱚᱜ, ᱦᱤᱥᱠᱟᱹ ᱦᱩᱞᱟᱹᱝ, ᱧᱩ ᱵᱩᱞᱩᱜ, ᱨᱤᱪ ᱨᱚᱝ ᱟᱨ ᱱᱚᱣᱟ ᱞᱮᱠᱟᱱᱟᱜ ᱠᱚᱜᱮ᱾ ᱮ ᱵᱚᱭᱦᱟ ᱢᱤᱥᱨᱟ ᱠᱚ, ᱥᱚᱱᱛᱚᱨ ᱟᱠᱟᱭ ᱵᱟᱲᱮ ᱵᱚᱱ ᱛᱟᱦᱮᱱ ᱢᱟ ᱟᱨ ᱦᱚᱲᱢᱚ ᱨᱮᱭᱟᱜ ᱢᱤᱢᱤᱫ ᱵᱟᱹᱲᱤᱡ ᱠᱟᱹᱢᱤ ᱠᱷᱚᱱ ᱵᱚᱱ ᱧᱤᱨ ᱯᱷᱟᱨᱟᱠᱚᱜ ᱢᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾